ᱡᱚᱦᱟᱨ ᱜᱮ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱤᱧᱤᱧ ᱟᱥᱚᱜᱼᱟ ᱡᱮ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱫᱚ ᱛᱤᱦᱤᱧ ᱦᱚᱸ ᱡᱟᱣ ᱫᱤᱱ ᱞᱮᱠᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱫᱚ ᱫᱮᱞᱟ ᱛᱚᱵᱮ ᱵᱷᱤᱰᱤᱭᱳ ᱵᱚᱱ ᱥᱴᱟᱨᱴ ᱞᱮᱜᱮ᱾ ᱵᱷᱤᱰᱤᱭᱳ ᱫᱚ ᱱᱚᱣᱟ ᱵᱟᱵᱚᱛ ᱨᱮ ᱢᱮᱱᱟᱜᱼᱟ ᱡᱮ ᱟᱭᱢᱟ ᱦᱚᱲ ᱫᱚ ᱱᱮᱴᱣᱟᱨᱠ ᱨᱮᱭᱟᱜ ᱯᱨᱚᱵᱞᱮᱢ ᱦᱩᱭ ᱟᱠᱚ ᱠᱟᱱᱟ, ᱡᱮᱥᱮ ᱤᱱᱴᱟᱨᱱᱮᱴ ᱪᱟᱞᱟᱣ ᱨᱮ ᱱᱮᱴᱣᱟᱨᱠ ᱨᱮᱭᱟᱜ ᱯᱨᱚᱵᱞᱮᱢ ᱦᱩᱭ ᱟᱠᱚ ᱠᱟᱱᱟ᱾ ᱤᱧ ᱦᱚᱸ ᱛᱷᱚᱲᱟ ᱫᱤᱱ ᱞᱟᱦᱟ ᱛᱤᱱ ᱨᱮ ᱤᱧᱟᱹᱜ ᱮᱨᱤᱭᱟ ᱨᱮ ᱡᱤᱭᱳ ᱨᱮᱭᱟᱜ ᱱᱮᱴᱣᱟᱨᱠ ᱵᱟᱝ ᱛᱟᱦᱮᱸ ᱠᱟᱱᱟ, ᱩᱱ ᱡᱚᱠᱷᱮᱡ ᱤᱧ ᱦᱚᱸ ᱡᱤᱭᱳ ᱱᱮᱴᱣᱟᱨᱠ ᱪᱟᱞᱟᱣ ᱞᱟᱹᱜᱤᱫ ᱟᱹᱰᱤ ᱯᱨᱚᱵᱞᱮᱢ, ᱭᱟᱱᱤ ᱤᱧ ᱠᱷᱚᱡ ᱞᱟᱜᱽᱵᱷᱟᱜᱽ 13 ᱠᱤᱞᱳᱢᱤᱴᱟᱨ ᱥᱟᱺᱜᱤᱧ ᱨᱮ ᱡᱤᱭᱳ ᱨᱮᱭᱟᱜ ᱱᱮᱴᱣᱟᱨᱠ ᱛᱟᱦᱮᱸ ᱠᱟᱱᱟ᱾ ᱟᱫᱚ ᱩᱱ ᱚᱠᱛᱮ ᱨᱮ ᱤᱧ ᱪᱮᱫ ᱤᱧ ᱪᱤᱠᱟᱹ ᱠᱮᱫᱟ, ᱢᱤᱫᱴᱮᱱ ᱡᱤᱭᱳ ᱨᱮᱭᱟᱜ ᱨᱟᱣᱴᱟᱨ ᱤᱧ ᱠᱤᱨᱤᱧ ᱠᱮᱫᱟ ᱟᱨ ᱚᱱᱟ ᱠᱷᱚᱡ ᱜᱮ ᱤᱱᱴᱟᱨᱱᱮᱴ ᱤᱧ ᱪᱟᱞᱟᱣᱮᱫ ᱛᱟᱦᱮᱱᱟ᱾ ᱛᱚ ᱚᱱᱟ ᱟᱭᱢᱟ ᱦᱚᱲ ᱠᱚ ᱠᱩᱞᱤ ᱵᱟᱲᱟᱭᱮᱫᱤᱧ ᱠᱟᱱ ᱛᱟᱦᱮᱱᱟ ᱡᱮ ᱱᱚᱣᱟ ᱫᱚ ᱪᱮᱫ ᱞᱮᱠᱟ ᱪᱟᱞᱟᱜᱼᱟ, ᱱᱚᱣᱟ ᱨᱮᱭᱟᱜ ᱫᱟᱢ ᱛᱤᱱᱟᱹᱜ ᱠᱟᱱᱟ, ᱚᱱᱟ ᱠᱚ ᱟᱭᱢᱟ ᱦᱚᱲ ᱠᱚ ᱠᱩᱞᱤᱭᱮᱫᱤᱧ ᱠᱟᱱ ᱛᱟᱦᱮᱱᱟ᱾ ᱟᱫᱚ ᱫᱮᱞᱟ ᱱᱤᱭᱟᱹ ᱠᱟᱹᱴᱤᱡ ᱵᱷᱤᱰᱤᱭᱳ ᱦᱚᱛᱮ ᱛᱮ ᱤᱧᱤᱧ ᱧᱮᱞ ᱦᱚᱪᱚ ᱯᱮᱭᱟ ᱡᱮ ᱚᱱᱟ ᱨᱟᱣᱴᱟᱨ ᱫᱚ ᱪᱮᱫ ᱞᱮᱠᱟᱱᱟ ᱥᱮ ᱨᱟᱣᱴᱟᱨ ᱫᱚ ᱪᱮᱫ ᱮ ᱠᱟᱹᱢᱤᱭᱟ᱾ ᱛᱚ ᱫᱮᱞᱟ ᱱᱤᱛᱚᱜ ᱫᱚ ᱵᱷᱤᱰᱤᱭᱳ ᱵᱚᱱ ᱧᱮᱞ ᱞᱮᱜᱮ ᱨᱟᱣᱴᱟᱨ ᱥᱟᱞᱟᱜ ᱛᱮ᱾ ᱡᱤᱭᱳ ᱨᱮᱭᱟᱜ ᱨᱟᱣᱴᱟᱨ, ᱟᱨ ᱱᱚᱣᱟ ᱨᱮᱵᱚᱱ ᱧᱮᱞᱟ ᱪᱮᱫ ᱪᱮᱫ ᱠᱚ ᱢᱮᱱᱟᱜᱼᱟ᱾ ᱡᱤᱭᱳ ᱨᱮᱭᱟᱜ ᱨᱟᱣᱴᱟᱨ ᱟᱨ ᱡᱤᱭᱳ ᱨᱮᱭᱟᱜ ᱥᱤᱢ ᱠᱟᱨᱰ᱾ ᱱᱚᱣᱟ ᱡᱷᱤᱡ ᱛᱮ ᱱᱚᱣᱟ ᱫᱮᱞᱟ ᱯᱷᱟᱴᱟᱯᱷᱟᱴ ᱠᱟᱨᱰ ᱟᱨ ᱵᱮᱴᱨᱤ᱾ ᱛᱚ ᱚᱱᱟ ᱞᱟᱹᱜᱤᱫ ᱫᱚ ᱫᱮᱞᱟ ᱵᱚᱱ ᱥᱮᱱ ᱞᱮᱱ ᱜᱮ ᱣᱟᱭᱯᱷᱟᱭ ᱥᱮᱴᱤᱝ ᱨᱮ, ᱢᱳᱵᱟᱭᱤᱞ ᱨᱮᱭᱟᱜ ᱣᱟᱭᱯᱷᱟᱭ ᱥᱮᱴᱤᱝ ᱨᱮ᱾ ᱛᱚ ᱧᱮᱞᱟᱵᱚᱱ ᱣᱟᱭᱯᱷᱟᱭ ᱥᱮᱴᱤᱝ ᱱᱚᱰᱮ ᱢᱮᱱᱟᱜᱼᱟ, ᱚᱸᱰᱮ ᱠᱷᱚᱡ ᱵᱚᱱ ᱠᱟᱱᱮᱠᱴᱟ᱾ ᱤᱧ ᱫᱚ ᱞᱟᱦᱟᱨᱮ ᱱᱚᱣᱟᱧ ᱠᱟᱱᱮᱠᱴ ᱠᱟᱜ ᱛᱟᱦᱮᱱᱟ, ᱚᱱᱟ ᱤᱭᱟᱹᱛᱮ ᱯᱟᱥᱣᱟᱨᱰ ᱠᱚᱧ ᱰᱟᱞᱟᱣ ᱪᱩᱠᱟᱹᱣ ᱠᱟᱜ ᱛᱟᱦᱮᱱᱟ, ᱚᱱᱟᱛᱮ ᱰᱟᱭᱨᱮᱠᱴ ᱠᱟᱱᱮᱠᱴ ᱮᱱᱟ᱾ ᱟᱨ ᱱᱤᱭᱩ ᱤᱭᱩᱡᱟᱨ ᱚᱠᱚᱭ ᱫᱚ ᱱᱟᱣᱟ ᱜᱮ ᱯᱟᱹᱦᱤᱞ ᱫᱚᱢ ᱜᱮᱢ ᱠᱟᱱᱮᱠᱴᱟ, ᱛᱚ ᱩᱱᱤ ᱫᱚ ᱪᱮᱫ ᱪᱤᱠᱟᱹᱜᱼᱟ, ᱚᱸᱰᱮ ᱯᱟᱥᱣᱟᱨᱰ ᱮ ᱠᱷᱚᱡᱚᱜᱼᱟ᱾ ᱛᱚ ᱯᱟᱥᱣᱟᱨᱰ ᱫᱚ ᱚᱱᱟ ᱯᱮᱠᱮᱴ ᱚᱠᱟ ᱧᱟᱢᱚᱜ ᱠᱟᱱᱟ, ᱨᱟᱣᱴᱟᱨ ᱨᱮᱭᱟᱜ ᱯᱮᱠᱮᱴ, ᱚᱱᱟ ᱨᱮᱭᱟᱜ ᱯᱮᱠᱮᱴ ᱨᱮᱭᱟᱜ ᱢᱤᱫ ᱱᱟᱠᱷᱟ ᱨᱮ ᱚᱠᱟ ᱨᱮᱫᱚ ᱫᱟᱢ ᱠᱚᱠᱚ ᱚᱞ ᱠᱟᱜ ᱠᱟᱱᱟ, ᱛᱚ ᱚᱸᱰᱮ ᱜᱮ ᱚᱱᱟ ᱯᱟᱥᱣᱟᱨᱰ ᱦᱚᱸᱠᱚ ᱚᱞ ᱠᱟᱜᱼᱟ᱾ ᱭᱟ ᱨᱟᱣᱴᱟᱨ ᱛᱤᱨᱮᱢ ᱡᱷᱤᱡᱟ, ᱨᱟᱣᱴᱟᱨ ᱡᱷᱤᱡ ᱠᱟᱛᱮ ᱵᱷᱤᱛᱨᱤ ᱨᱮᱢ ᱧᱮᱞᱟ, ᱚᱸᱰᱮ ᱱᱚᱢᱵᱚᱨ ᱟᱭᱢᱟ ᱰᱷᱮᱨ ᱠᱚ ᱚᱞ ᱠᱟᱜ ᱠᱟᱱᱟ, ᱢᱚᱰᱮᱞ ᱱᱚᱢᱵᱚᱨ ᱠᱚ, ᱚᱱᱟ ᱴᱷᱤᱠ ᱚᱸᱰᱮ ᱚᱱᱟ ᱞᱟᱛᱟᱨ ᱨᱮᱜᱮ ᱚᱱᱟ ᱨᱮᱭᱟᱜ ᱯᱟᱥᱣᱟᱨᱰ ᱦᱚᱸ ᱛᱟᱦᱮᱱ ᱠᱟᱱᱟ᱾ ᱛᱚ ᱚᱱᱟ ᱯᱟᱥᱣᱟᱨᱰ ᱰᱟᱞᱟᱣ ᱛᱟᱵᱚᱱ ᱯᱮ ᱟᱨ ᱰᱟᱭᱨᱮᱠᱴ ᱜᱮ ᱠᱟᱱᱮᱠᱴᱚᱜᱼᱟ᱾ ᱠᱟᱱᱮᱠᱴ ᱠᱟᱛᱮ ᱱᱤᱛᱚᱜ ᱱᱚᱣᱟ ᱨᱮ ᱡᱟᱦᱟᱸᱴᱟᱜ ᱜᱮᱢ ᱪᱟᱞᱟᱣ ᱫᱟᱲᱮᱭᱟᱜᱼᱟ, ᱤᱱᱴᱟᱨᱱᱮᱴ ᱢᱚᱡᱽ ᱛᱮ ᱪᱟᱞᱟᱜᱼᱟ᱾ ᱟᱨ ᱚᱱᱟ ᱞᱟᱹᱜᱤᱫ ᱫᱚ ᱪᱮᱫ ᱪᱮᱠᱟᱭ ᱦᱩᱭᱩᱜ ᱠᱟᱱᱟ, ᱨᱟᱣᱴᱟᱨ ᱫᱚ ᱚᱱᱠᱟᱱ ᱡᱟᱭᱜᱟ ᱨᱮ ᱫᱚᱦᱚᱭ ᱦᱩᱭᱩᱜ ᱠᱟᱱᱟ, ᱚᱠᱟ ᱡᱟᱭᱜᱟ ᱨᱮᱫᱚ ᱱᱮᱴᱣᱟᱨᱠ ᱛᱷᱚᱲᱟ ᱛᱷᱚᱲᱟ ᱦᱤᱡᱩᱜᱼᱟ, ᱭᱟ ᱛᱚ ᱢᱟᱫ ᱨᱮᱭᱟᱜ ᱮᱠᱫᱚᱢ ᱞᱟᱹᱴᱩ ᱠᱷᱩᱱᱴᱤ ᱵᱤᱫ ᱠᱟᱛᱮ, ᱩᱥᱩᱞ ᱠᱷᱩᱱᱴᱤ ᱵᱤᱫ ᱠᱟᱛᱮ ᱚᱱᱟᱨᱮ ᱛᱚᱞ ᱠᱟᱛᱮ ᱮᱠᱫᱚᱢ ᱪᱚᱴ ᱨᱟᱠᱟᱵ ᱦᱩᱭᱩᱜᱼᱟ᱾ ᱟᱨ ᱵᱟᱝᱠᱷᱟᱡ ᱫᱚ ᱥᱟᱹᱲᱤᱢ ᱛᱟᱱᱟᱜ ᱨᱮ ᱡᱟᱦᱟᱸ ᱴᱷᱮᱡ ᱪᱷᱟᱫᱽ ᱨᱮ ᱫᱚᱦᱚ ᱠᱟᱜ ᱠᱷᱟᱡ ᱦᱚᱸ ᱱᱮᱴᱣᱟᱨᱠ ᱦᱤᱡᱩᱜᱼᱟ, ᱢᱟᱱᱮ ᱛᱷᱚᱲᱟ ᱛᱷᱚᱲᱟ ᱱᱮᱴᱣᱟᱨᱠ ᱦᱤᱡᱩᱜ ᱡᱟᱹᱨᱩᱲᱟ᱾ ᱛᱚ ᱚᱱᱠᱟᱱ ᱡᱟᱭᱜᱟ ᱨᱮ ᱫᱚᱦᱚᱭ ᱦᱩᱭᱩᱜᱼᱟ, ᱛᱚ ᱱᱮᱴᱣᱟᱨᱠ ᱦᱤᱡᱩᱜᱼᱟ᱾